ᱱᱚᱜᱼᱚᱭ ᱞᱤᱧ ᱚᱰᱚᱠ ᱮᱱᱟ, ᱱᱚᱜᱼᱚᱭ᱾ ᱦᱚᱸ, ᱦᱚᱸ᱾ ᱱᱚᱜᱼᱚᱭ ᱞᱤᱧ ᱚᱰᱚᱠ ᱮᱱᱟ, ᱥᱮᱴᱮᱨᱚᱜ ᱠᱟᱱᱟᱞᱤᱧ, ᱟᱞᱚᱵᱤᱱ ᱵᱮᱥᱛᱚᱜᱼᱟ᱾ ᱱᱤᱦᱟᱹᱛᱤ, ᱱᱤᱦᱟᱹᱛᱤ᱾ ᱥᱮᱱᱚᱜ ᱜᱮᱭᱟᱞᱤᱧ, ᱯᱟᱹᱛᱭᱟᱹᱣ ᱫᱚᱦᱚᱭ ᱵᱤᱱ᱾ ᱱᱤᱦᱟᱹᱛᱤ᱾ ᱮ ᱜᱚ, ᱞᱚᱜᱚᱱ ᱚᱰᱚᱠᱚᱜ ᱢᱮᱥᱮ, ᱞᱚᱜᱚᱱ ᱪᱟᱵᱟᱭᱮᱱᱟᱭ, ᱯᱷᱳᱱ ᱯᱷᱳᱱ ᱛᱮ ᱠᱷᱟᱹᱞᱤ ᱦᱚᱨᱚᱵᱚᱨᱚ ᱪᱟᱵᱟ ᱠᱤᱫᱤᱧᱟ᱾ ᱞᱚᱜᱚᱱ ᱫᱮ, ᱫᱮ᱾ ᱠᱷᱟᱹᱞᱤ ᱪᱤᱠᱟᱹᱜ ᱠᱟᱱᱟ? ᱤᱭᱟᱹ ᱜᱚ, ᱡᱷᱚᱛᱚᱢ ᱥᱟᱢᱵᱟᱣ? ᱡᱷᱚᱛᱚᱣᱟᱜ ᱤᱧ ᱥᱟᱢᱵᱟᱣ ᱠᱟᱜᱼᱟ᱾ ᱦᱟᱯᱮ ᱧᱮᱞ ᱞᱮᱜᱮ᱾ ᱫᱟᱛᱨᱚᱢ ᱵᱟᱨᱭᱟ ᱢᱮᱱᱟᱜᱼᱟ, ᱦᱮᱸ? ᱟᱨ ᱴᱤᱯᱷᱤᱱ ᱫᱟᱠᱟ, ᱦᱮᱸ? ᱦᱳᱭ᱾ ᱟᱨ ᱪᱮᱫ ᱩᱛᱩᱢ ᱥᱟᱢᱵᱟᱣ? ᱪᱮᱫ, ᱦᱚᱞᱟ ᱜᱮ ᱠᱟᱴᱠᱚᱢ ᱞᱟᱝ ᱥᱟᱵ ᱛᱟᱨᱟ ᱞᱮᱫ ᱠᱚᱫᱚ ᱩᱱᱠᱩ ᱩᱱᱠᱩ ᱜᱮ᱾ ᱡᱚᱛᱚ ᱨᱤᱫ ᱠᱟᱛᱮ? ᱦᱳᱭ᱾ ᱟᱪᱪᱷᱟ, ᱴᱷᱤᱠ ᱜᱮᱭᱟ, ᱦᱮᱸ᱾ ᱴᱤᱯᱷᱤᱱ ᱫᱟᱠᱟ ᱦᱩᱭᱱᱟ, ᱫᱟᱛᱨᱚᱢ ᱦᱚᱸ ᱦᱩᱭᱱᱟ᱾ ᱟᱨ ᱪᱮᱫ ᱮᱢ ᱦᱤᱲᱤᱧᱮᱜᱼᱟ, ᱩᱭᱦᱟᱹᱨ ᱢᱮ᱾ ᱟᱨ ᱪᱮᱫ ᱤᱧ ᱦᱤᱲᱤᱧᱮᱜᱼᱟ? ᱦᱮᱸ? ᱜᱟᱢᱪᱷᱟ ᱢᱤᱫᱴᱟᱝ ᱮᱢ ᱥᱟᱢᱵᱟᱣ ᱠᱟᱜᱼᱟ ᱥᱮ ᱮᱠᱥᱴᱨᱟ? ᱦᱚᱸ, ᱚᱱᱟ ᱦᱚᱸ ᱢᱮᱱᱟᱜᱼᱟ᱾ ᱟᱪᱪᱷᱟ, ᱟᱨ ᱢᱟ ᱪᱮᱫ ᱦᱚᱸ ᱦᱤᱲᱤᱧ ᱧᱚᱜ ᱟᱫᱚ ᱵᱟᱹᱱᱩᱜ? ᱪᱮᱫ ᱦᱚᱸ ᱵᱟᱝᱟ᱾ ᱥᱤᱫᱷᱟᱹ ᱞᱟᱝ ᱥᱮᱱᱚᱜᱼᱟ᱾ ᱪᱚᱞᱚ, ᱪᱚᱞᱚ, ᱪᱚᱞᱚ᱾ ᱚᱠᱟ ᱞᱮᱠᱟᱭ ᱯᱷᱳᱱᱮᱜᱼᱟᱭ ᱡᱮ ᱞᱚᱜᱚᱱ ᱪᱟᱵᱟᱭᱮᱱᱟ᱾ ᱫᱮᱞᱟ, ᱞᱚᱜᱚᱱ ᱦᱤᱡᱩᱜ ᱢᱮ, ᱞᱚᱜᱚᱱ᱾ ᱮ ᱜᱚ, ᱞᱚᱜᱚᱱ ᱛᱟᱲᱟᱢ ᱢᱮᱥᱮ᱾ ᱮ ᱜᱚᱧ ᱛᱟᱲᱟᱢᱮᱫ ᱜᱮᱫᱚ, ᱪᱮᱫ ᱤᱭᱟᱹ ᱨᱮᱞ ᱜᱟᱹᱰᱤ ᱞᱮᱠᱟᱧ ᱛᱟᱲᱟᱢ᱾ ᱥᱮᱴᱮᱨ ᱱᱟ, ᱥᱮᱴᱮᱨ ᱱᱟ, ᱦᱮᱸ᱾ ᱱᱚᱣᱟ ᱵᱟᱹᱫᱽ ᱜᱮ ᱵᱟᱝ? ᱱᱚᱜᱼᱚᱭ ᱱᱚᱣᱟ ᱵᱟᱹᱫᱽ ᱜᱮ, ᱱᱚᱜᱼᱚᱭ ᱦᱟᱱᱛᱮ ᱪᱟᱞᱟᱣᱮᱱᱟ ᱱᱤᱢ ᱫᱟᱨᱮ ᱫᱷᱟᱹᱵᱤᱡ᱾ ᱦᱮᱸ᱾ ᱱᱚᱛᱮ ᱪᱟᱞᱟᱣᱮᱱᱟ ᱠᱷᱤᱡᱩᱨ ᱫᱟᱨᱮ ᱫᱷᱟᱹᱵᱤᱡ᱾ ᱦᱮᱸ, ᱱᱟᱛᱮ ᱢᱟ ᱵᱟᱲᱮ ᱠᱮᱫᱟᱨ᱾ ᱱᱟᱛᱮ ᱵᱟᱲᱮ ᱠᱮᱫᱟᱨ᱾ ᱦᱮᱸ᱾ ᱵᱟᱲᱮ ᱠᱮᱫᱟᱨ ᱥᱮᱫ ᱨᱮ ᱦᱟᱹᱱᱠᱤᱱ ᱵᱟᱨ ᱦᱚᱲ᱾ ᱦᱳᱭ᱾ ᱦᱮᱸ? ᱱᱤᱢ ᱫᱟᱨᱮ ᱥᱮᱫ ᱨᱮ ᱚᱱᱛᱮ ᱨᱮ ᱵᱟᱨ ᱦᱚᱲ᱾ ᱠᱷᱤᱡᱩᱨ ᱵᱩᱴᱟᱹ ᱥᱮᱫ ᱨᱮ ᱚᱱᱛᱮ ᱨᱮ ᱵᱟᱨ ᱦᱚᱲ᱾ ᱢᱟᱱᱮ ᱛᱩᱨᱩᱭ ᱦᱚᱲ᱾ ᱦᱳᱭ, ᱛᱩᱨᱩᱭ ᱦᱚᱲ᱾ ᱦᱩᱭᱱᱟ᱾ ᱩᱱᱠᱩ ᱛᱩᱨᱩᱭ ᱦᱚᱲ᱾ ᱟᱞᱟᱝ ᱵᱟᱨ ᱦᱚᱲ᱾ ᱛᱤᱱᱟᱹᱜ? ᱟᱴ ᱞᱳᱠ᱾ ᱟᱴ ᱞᱳᱠ, ᱢᱟᱱᱮ ᱱᱚᱛᱮ ᱛᱮ ᱦᱟᱱᱛᱮ ᱛᱮ ᱜᱚᱴᱟ ᱥᱮᱱ ᱛᱮ ᱢᱤᱫ ᱫᱷᱟᱣ ᱨᱮ ᱛᱮᱦᱮᱧ ᱱᱚᱣᱟ ᱫᱤᱱ ᱥᱟᱨᱟ ᱨᱮ ᱤᱨ ᱪᱟᱵᱟ ᱦᱩᱭ ᱟᱵᱚᱱᱟ᱾ ᱮᱱᱟ ᱱᱩᱱᱟᱹᱜ ᱢᱟᱨᱟᱝ ᱵᱟᱹᱫᱽ᱾ ᱟᱨ ᱵᱟᱝ ᱤᱨ ᱥᱟᱱᱟᱭᱮᱫ ᱢᱮᱭᱟ, ᱛᱚᱵᱮ ᱨᱩᱣᱟᱹᱲ ᱢᱮ, 27 ᱛᱟᱹᱨᱤᱠᱷᱟᱜ ᱠᱟᱛᱷᱟ ᱫᱚ ᱦᱤᱲᱤᱧ ᱢᱮ᱾ ᱵᱟᱝᱟ ᱜᱚ᱾ ᱦᱮᱸ? ᱚᱱᱟ ᱵᱟᱢ ᱤᱫᱤ ᱛᱟᱨᱟᱧ ᱠᱷᱟᱹᱛᱤᱨ ᱜᱮᱛᱚ, ᱟᱨ ᱡᱟᱹᱱᱛᱤᱢ ᱤᱫᱤ ᱛᱟᱨᱟᱧ ᱢᱟ, ᱚᱱᱟ ᱠᱷᱟᱹᱛᱤᱨ ᱜᱤᱧ ᱦᱮᱡ ᱟᱠᱟᱱᱟ᱾ 27 ᱛᱟᱹᱨᱤᱠᱷᱟᱜ ᱠᱟᱛᱷᱟᱢ ᱩᱭᱦᱟᱹᱨ ᱠᱟᱜᱼᱟ ᱛᱚ? ᱩᱭᱦᱟᱹᱨ ᱠᱟᱜ ᱜᱤᱧ᱾ 27 ᱛᱟᱹᱨᱤᱠᱷ ᱩᱭᱦᱟᱹᱨ ᱠᱟᱛᱮ ᱞᱟᱝ ᱦᱮᱡ ᱟᱠᱟᱱᱟ᱾ ᱵᱟᱠᱷᱟᱡ ᱢᱟ ᱟᱞᱟᱝ ᱢᱟ ᱡᱚᱢᱟᱜ ᱢᱟᱞᱟᱝ ᱧᱟᱢᱮᱫ ᱜᱮ᱾ ᱟᱫᱚ? ᱢᱮᱱᱠᱷᱟᱱ ᱡᱚᱢᱟᱜ ᱧᱟᱢ ᱛᱮᱫᱚ ᱪᱮᱫ ᱪᱤᱠᱟᱹᱜᱼᱟ? ᱴᱟᱠᱟ ᱯᱩᱭᱥᱟᱹ ᱢᱟ ᱵᱟᱹᱱᱩᱜᱼᱟ᱾ ᱚᱱᱟ ᱴᱟᱠᱟ ᱯᱩᱭᱥᱟᱹ ᱟᱨᱡᱟᱣ ᱵᱟᱠᱷᱨᱟ, 27 ᱛᱟᱹᱨᱤᱠᱷ ᱠᱷᱚᱨᱪᱚ ᱵᱟᱠᱷᱨᱟ ᱛᱮᱦᱮᱧ ᱫᱚᱞᱟᱝ ᱦᱮᱡ ᱟᱠᱟᱱᱟ, ᱱᱚᱣᱟ ᱞᱟᱝ ᱤᱨ ᱦᱩᱭ ᱞᱮᱜᱮ, ᱤᱱᱟᱹ ᱛᱟᱭᱚᱢ ᱛᱟᱯᱚᱨᱮ ᱦᱟᱸᱜ ᱞᱟᱝ ᱧᱮᱞᱟ, ᱦᱮᱸ? ᱦᱚᱸ, ᱢᱟ᱾ ᱫᱮᱞᱟᱝ ᱪᱷᱩᱴᱟᱹᱣ ᱞᱮᱱ ᱜᱮ, ᱦᱮᱸ? ᱢᱟ ᱛᱚᱵᱮ ᱦᱟᱱᱛᱮ ᱢᱟ ᱤᱨ ᱯᱮ ᱢᱟ᱾ ᱢᱟ, ᱦᱮᱸ᱾ ᱥᱴᱟᱨᱴ᱾ ᱢᱟ᱾ ᱟᱯᱮ ᱦᱚᱸ ᱥᱴᱟᱨᱴ, ᱦᱮᱸ? ᱦᱮᱸ? ᱦᱮᱸ, ᱦᱮᱸ, ᱴᱷᱤᱠ ᱜᱮᱭᱟ᱾ ᱡᱚᱛᱚ ᱞᱤᱧ ᱟᱹᱜᱩ ᱛᱚᱨᱟ ᱟᱠᱟᱫ, ᱫᱟᱛᱨᱚᱢ᱾ ᱫᱟᱛᱨᱚᱢ ᱩᱰᱩᱠ ᱢᱮ, ᱫᱟᱛᱨᱚᱢ ᱩᱰᱩᱠ ᱢᱮ, ᱫᱮ᱾ ᱫᱟᱛᱨᱚᱢ ᱩᱰᱩᱠ ᱢᱮ, ᱫᱮ᱾ ᱪᱚᱞᱚ᱾ ᱞᱟᱸᱜᱟ ᱪᱟᱵᱟᱭᱮᱱᱟᱹᱧ ᱢᱟᱥᱮ᱾ ᱵᱩᱡᱷᱟᱹᱣ ᱥᱮ ᱜᱚ? ᱦᱮᱸ᱾ ᱪᱟᱵᱟ ᱠᱟᱜᱼᱟ ᱞᱟᱝ ᱠᱟᱹᱢᱤ, ᱦᱮᱸ? ᱪᱟᱵᱟ ᱠᱟᱜᱼᱟ ᱞᱟᱝ, ᱦᱳᱭ᱾ ᱠᱟᱹᱢᱤ ᱪᱟᱵᱟ ᱟᱠᱟᱱᱟ᱾ ᱟᱨᱦᱚᱸ ᱱᱤᱛᱚᱜ ᱪᱟᱞᱟᱣ ᱠᱟᱛᱮ ᱫᱟᱠᱟ ᱩᱛᱩ ᱠᱚ ᱪᱚᱸᱫᱟ ᱦᱩᱭᱩᱜᱼᱟ᱾ ᱫᱟᱠᱟ ᱩᱛᱩ ᱪᱚᱸᱫᱟ ᱦᱩᱭᱩᱜᱼᱟ, ᱚᱱᱟ ᱢᱟ ᱫᱤᱱ ᱦᱤᱞᱳᱜᱟᱜ ᱠᱟᱹᱢᱤ ᱠᱟᱱᱟ᱾ ᱫᱟᱠᱟ ᱩᱛᱩ ᱫᱚ ᱪᱚᱸᱫᱟ ᱦᱩᱭᱩᱜ ᱜᱮᱭᱟ, ᱦᱮᱸ? ᱟᱨ ᱱᱚᱰᱮ ᱠᱷᱚᱡ ᱛᱤᱱᱟᱹᱜ ᱦᱩᱭᱮᱱ ᱛᱟᱞᱟᱝᱟ ᱛᱚᱵᱮ ᱦᱟᱸᱜ? 300 ᱠᱟᱛᱮᱫ ᱦᱟᱸᱜ ᱢᱩᱡᱽᱨᱤ, ᱦᱮᱸ? 600᱾ ᱱᱚᱛᱮ ᱢᱟ 600 ᱦᱩᱭ ᱟᱠᱟᱱ ᱛᱟᱞᱟᱝᱟ᱾ ᱜᱟᱯᱟ ᱦᱚᱸ ᱦᱮᱡ ᱦᱩᱭ ᱟᱞᱟᱝᱟ᱾ ᱦᱤᱡᱩᱜ ᱟᱞᱟᱝ᱾ ᱟᱨ 600᱾ ᱛᱤᱱᱟᱹᱜ ᱦᱩᱭᱩᱜᱼᱟ? 1200᱾ ᱦᱮᱸ, 1200᱾ 1200 ᱠᱷᱟᱱ ᱫᱚ ᱴᱤᱠᱤᱴ ᱯᱚᱭᱥᱟ ᱦᱚᱸ ᱦᱩᱭᱩᱜ ᱛᱟᱞᱟᱝᱟ, ᱦᱮᱸ? ᱫᱟᱬᱟᱱ ᱯᱚᱭᱥᱟ ᱦᱚᱸ ᱦᱩᱭᱩᱜ ᱛᱟᱞᱟᱝᱟ᱾ ᱟᱨᱦᱚᱸ ᱯᱮᱲᱟ ᱵᱚᱱᱫᱷᱩ ᱦᱚᱸ ᱡᱚᱢᱟᱜ ᱞᱟᱝ ᱮᱢ ᱫᱟᱲᱮᱭᱟᱠᱚᱣᱟ᱾ ᱥᱟᱹᱨᱤ ᱥᱮ ᱵᱟᱝᱟ? ᱥᱟᱹᱨᱤ᱾ ᱢᱟᱱᱮ ᱡᱤᱞ ᱞᱟᱝ ᱟᱹᱜᱩ ᱫᱟᱲᱮᱭᱟᱠᱚᱣᱟ ᱵᱟᱠᱷᱨᱟ᱾ ᱦᱮᱸ ᱥᱮ ᱵᱟᱝᱟ? ᱴᱷᱤᱠ᱾ ᱚᱱᱟ ᱠᱟᱛᱷᱟ ᱜᱮ᱾ ᱪᱚᱞᱚ, ᱪᱚᱞᱚ ᱞᱟᱝ᱾ ᱮᱭᱟ, ᱡᱤᱱᱴᱩ᱾ ᱦᱮᱸ᱾ ᱚᱠᱟ ᱥᱮᱱ? ᱚᱠᱟ ᱥᱮᱱ? ᱚᱲᱟᱜ ᱞᱤᱧ ᱪᱟᱞᱟᱜ ᱠᱟᱱᱟ, ᱟᱫᱚ ᱚᱠᱟ ᱥᱮᱱ? ᱟᱫᱚ ᱚᱱᱛᱮ ᱠᱷᱚᱱ ᱫᱚ ᱚᱠᱟ ᱥᱮᱱ ᱵᱤᱱ ᱪᱟᱞᱟᱣ ᱞᱮᱱᱟ? ᱚᱠᱟ ᱥᱮᱱ ᱞᱤᱧ ᱪᱟᱞᱟᱣ ᱞᱮᱱᱟ ᱵᱟᱢ ᱧᱮᱞ? ᱫᱟᱛᱨᱚᱢ ᱥᱟᱵ ᱠᱟᱛᱮ ᱫᱚ ᱚᱠᱟ ᱥᱮᱱ ᱞᱤᱧ ᱪᱟᱞᱟᱜᱼᱟ? ᱠᱩᱞᱟᱹᱭ ᱥᱮᱸᱫᱽᱨᱟ ᱫᱚ ᱵᱟᱹᱞᱤᱧ ᱥᱮᱱᱟ᱾ ᱭᱟ, ᱫᱟᱛᱨᱚᱢ ᱥᱟᱵ ᱠᱟᱛᱮ ᱢᱟ ᱤᱨᱩᱜ ᱠᱚ ᱪᱟᱞᱟᱜᱼᱟ᱾ ᱟᱫᱚ, ᱤᱧ ᱵᱟᱲᱟᱭ ᱠᱟᱛᱷᱟ᱾ ᱵᱟᱰᱟᱭ ᱛᱩᱞᱩᱡ ᱟᱨᱮᱢ ᱠᱩᱠᱞᱤ ᱠᱟᱱᱟ, ᱚᱱᱟ ᱛᱮᱜᱤᱧ ᱢᱮᱛᱟᱢ ᱠᱟᱱ ᱠᱩᱞᱟᱹᱭ ᱥᱮᱸᱫᱽᱨᱟ᱾ ᱟᱹᱵᱤᱱ ᱢᱟ ᱛᱤᱥ ᱦᱚᱸ ᱤᱨ ᱦᱚᱸ ᱵᱟᱹᱵᱤᱱ ᱪᱟᱞᱟᱜᱼᱟ, ᱥᱮ ᱪᱟᱥ ᱦᱚᱸ ᱵᱟᱹᱵᱤᱱ ᱪᱟᱥ ᱟᱠᱟᱫᱼᱟ᱾ ᱳ ᱦᱳ ᱦᱳ᱾ ᱯᱮ ᱫᱤᱱ ᱦᱩᱭᱱᱟ ᱚᱲᱟᱜ ᱨᱤᱧ ᱯᱟᱸᱡᱟᱭᱮᱫ ᱵᱤᱱᱟ, ᱧᱟᱢ ᱜᱮ ᱵᱟᱹᱧ ᱧᱟᱢᱮᱫ ᱵᱤᱱᱟ᱾ ᱯᱮ ᱫᱤᱱ? ᱯᱮ ᱫᱤᱱ ᱦᱩᱭᱱᱟ᱾ ᱯᱮ ᱫᱤᱱ ᱟᱞᱮ ᱚᱲᱟᱜ ᱮᱢ ᱪᱟᱞᱟᱣ ᱞᱮᱱᱟ᱾ ᱪᱮᱫ ᱫᱚᱨᱠᱟᱨ ᱩᱱᱟᱹᱜ ᱫᱚ? ᱪᱮᱫ ᱫᱚᱨᱠᱟᱨ? ᱦᱳᱭ᱾ ᱟᱹᱵᱤᱱ ᱢᱟᱲᱟᱝ ᱧᱮᱞ ᱢᱮ, ᱱᱤᱱᱟᱹᱜ ᱪᱮᱫᱟᱜ ᱵᱤᱱ ᱤᱨᱩᱜ ᱠᱟᱱᱟ ᱞᱟᱹᱭ ᱢᱮᱥᱮ? ᱦᱮᱸ? ᱱᱤᱝᱠᱟᱹ ᱪᱮᱫᱟᱜ ᱵᱤᱱ ᱤᱨᱩᱜ ᱠᱟᱱᱟ? ᱚᱱᱟ ᱛᱟᱭᱚᱢ ᱛᱮᱞᱤᱧ ᱞᱟᱹᱭᱟ, ᱟᱢ ᱪᱮᱫ ᱫᱚᱨᱠᱟᱨ ᱮᱢ ᱪᱟᱞᱟᱣ ᱟᱠᱟᱱᱟ? ᱦᱮᱸ, ᱪᱮᱫ ᱦᱚᱸ ᱵᱟᱝᱟ, ᱥᱤᱢ ᱢᱤᱫᱴᱤᱡ ᱵᱤᱱ ᱮᱢ ᱠᱤᱧᱟ ᱟᱫᱚ᱾ ᱵᱟᱝᱟ᱾ ᱵᱟᱹᱞᱤᱧ ᱮᱢᱚᱜᱼᱟ, ᱵᱟᱹᱞᱤᱧ ᱮᱢᱚᱜᱼᱟ᱾ ᱥᱤᱢ ᱫᱚ ᱵᱟᱝᱟ, ᱵᱟᱝᱟ, ᱵᱟᱝᱟ᱾ ᱥᱤᱢ ᱫᱚ ᱵᱟᱝᱟ᱾ ᱩᱱᱤ ᱥᱟᱺᱰᱤᱢ ᱱᱚᱡᱚᱨ ᱠᱟᱜ᱾ ᱦᱮᱸ᱾ 1000 ᱴᱟᱠᱟ ᱵᱚᱫᱚᱞ 2000 ᱮᱢᱟ ᱞᱮ ᱨᱮᱦᱚᱸ ᱵᱟᱹᱞᱤᱧ ᱮᱢᱚᱜᱼᱟ᱾ ᱦᱳᱭ᱾ ᱵᱟᱹᱞᱤᱧ ᱮᱢᱚᱜᱼᱟ᱾ ᱥᱤᱢ ᱫᱚ ᱵᱟᱝᱟ, ᱥᱤᱢ ᱫᱚ ᱵᱟᱝᱟ, ᱥᱟᱺᱰᱤᱢ ᱱᱚᱡᱚᱨ ᱠᱟᱣᱫᱮᱭᱟ ᱛᱚ᱾ 3000 ᱴᱟᱠᱟᱧ ᱮᱢᱟ ᱵᱤᱱᱟ᱾ ᱦᱮᱸ? 3000᱾ ᱵᱟᱝᱟ, ᱵᱟᱝᱟ᱾ ᱥᱤᱢ ᱫᱚ ᱵᱟᱝᱟ᱾ ᱵᱩᱡᱷᱟᱹᱣ? ᱪᱮᱫᱟᱜ ᱢᱟᱥᱮ? ᱪᱮᱫᱟᱜ? ᱚᱱᱟ ᱠᱟᱛᱷᱟ ᱞᱤᱧ ᱞᱟᱹᱭᱟᱢ ᱠᱷᱟᱱ ᱟᱢ ᱱᱚᱰᱮᱢ ᱯᱷᱤᱴ ᱩᱛᱟᱹᱨᱚᱜ᱾ ᱥᱤᱢ ᱪᱮᱫ ᱠᱷᱟᱹᱛᱤᱨ ᱮᱢᱚᱜ ᱞᱤᱧ ᱵᱟᱝᱟᱭᱮᱜᱼᱟ 3000 ᱛᱩᱞᱩᱡ ᱦᱚᱸ? ᱵᱟᱠᱷᱟᱱ ᱢᱟᱞᱤᱧ ᱮᱢ ᱠᱚᱜᱼᱟ ᱩᱱᱟᱹᱜ ᱫᱤᱱ ᱨᱮ ᱠᱷᱟᱱ ᱢᱟ᱾ ᱟᱢ ᱪᱤᱠᱟᱹᱭ ᱞᱟᱹᱜᱤᱫ ᱟᱢ ᱩᱱᱤ? ᱭᱟ, ᱪᱮᱫ ᱦᱚᱸ ᱵᱟᱝᱟ, ᱱᱟᱹᱭᱦᱟᱹᱨ ᱯᱟᱦᱴᱟ ᱠᱷᱚᱱ ᱠᱚ ᱦᱤᱡᱩᱜ ᱞᱟᱹᱜᱤᱫ, ᱵᱩᱡᱷᱟᱹᱣ? ᱦᱮᱸ᱾ ᱫᱟᱫᱟ ᱟᱨ ᱦᱤᱞᱤ᱾ ᱦᱮᱸ᱾ ᱟᱫᱚ ᱩᱱᱠᱩ ᱠᱚᱧ ᱯᱮᱲᱟ ᱧᱚᱜ, ᱢᱟᱱᱮ, ᱫᱮᱥᱤ ᱥᱤᱢ ᱠᱚ ᱡᱚᱢ ᱧᱚᱜ ᱜᱮᱭᱟ ᱟᱫᱚ᱾ ᱮ ᱵᱟᱯ ᱨᱮ, ᱢᱟᱱᱮ, ᱱᱟᱹᱭᱦᱟᱹᱨ ᱯᱟᱦᱴᱟ ᱠᱷᱚᱱ ᱠᱚ ᱦᱤᱡᱩᱜ ᱛᱮ ᱫᱮᱥᱤ ᱥᱤᱢ ᱢᱚᱛᱞᱚᱵ ᱛᱮ ᱜᱚᱡ ᱠᱟᱛᱮ ᱨᱮ ᱮᱢᱟ ᱠᱚ ᱞᱟᱹᱜᱤᱫ ᱟᱭ᱾ ᱭᱟ, ᱚᱱᱟ ᱦᱚᱸ ᱥᱟᱺᱰᱤ᱾ ᱚᱱᱟ ᱦᱚᱸ ᱟᱞᱟᱝᱤᱡ᱾ ᱟᱵᱚ ᱟᱹᱛᱩ ᱨᱮᱢᱟ ᱟᱹᱵᱤᱱᱤᱡ ᱜᱮ ᱢᱟᱨᱟᱝᱤᱡ ᱢᱮᱱᱟᱭ᱾ ᱭᱟ, ᱵᱚᱭᱞᱚᱨ ᱥᱤᱢ ᱵᱟᱢ ᱟᱹᱜᱩᱣᱟᱠᱚ ᱠᱟᱱᱟ? ᱟᱫᱚ ᱵᱚᱭᱞᱚᱨ ᱫᱤᱱ ᱫᱚ ᱛᱤᱱᱟᱹᱜ ᱫᱤᱱᱮᱢ ᱜᱚᱡ ᱟᱠᱚᱣᱟ? ᱦᱤᱪᱨᱟᱹ ᱟᱹᱜᱩ ᱟᱠᱚ ᱢᱮ ᱥᱮ, ᱫᱮᱥᱤ ᱥᱤᱢ ᱡᱤᱞ ᱞᱮᱠᱟ ᱠᱚ ᱵᱩᱡᱷᱟᱹᱣᱟ, ᱦᱳᱭ, ᱦᱤᱪᱨᱟᱹ ᱡᱤᱞ᱾ ᱦᱤᱪᱨᱟᱹ᱾ ᱵᱚᱭᱞᱚᱨ ᱢᱟ ᱱᱚᱜᱼᱚᱭ ᱟᱹᱵᱤᱱᱤᱡ ᱫᱚ ᱱᱚᱜᱼᱚᱭ ᱫᱚ᱾ ᱮ ᱦᱮ, ᱭᱟ, ᱟᱹᱞᱤᱧ ᱪᱮᱫ ᱠᱷᱟᱹᱛᱤᱨ ᱵᱟᱹᱞᱤᱧ ᱮᱢᱟᱢ ᱠᱟᱱᱟ ᱵᱟᱢ ᱵᱟᱲᱟᱭᱟ? ᱭᱟ, ᱛᱩᱯᱩᱫ ᱮᱭᱟᱞᱤᱧ᱾ ᱛᱩᱯᱩᱫ ᱮᱭᱟ ᱵᱤᱱ? ᱦᱮᱸ᱾ ᱛᱚᱵᱮ? ᱭᱟ, ᱚᱠᱟᱨᱮᱵᱤᱱ ᱛᱩᱯᱩᱫ ᱮᱭᱟ? ᱵᱟᱭ ᱵᱟᱲᱟᱭᱟ᱾ ᱟᱢ ᱫᱟᱫᱟ᱾ ᱭᱟ, ᱱᱤᱛᱚᱜ ᱢᱟ ᱛᱤᱱ ᱫᱷᱩᱞᱟᱹᱴ ᱯᱷᱩᱞᱟᱹᱴ ᱦᱚᱸ ᱵᱟᱹᱱᱩᱜᱼᱟ᱾ ᱫᱷᱩᱞᱟᱹᱴ ᱵᱟᱹᱱᱩᱜᱼᱟ, ᱥᱮᱴᱮᱨᱚᱜ ᱠᱟᱱᱟᱢ, ᱦᱤᱲᱤᱧ ᱠᱟᱜᱼᱟ᱾ ᱫᱟᱨᱟᱭ ᱠᱟᱱ 26 ᱟᱨ 27 ᱛᱟᱹᱨᱤᱠᱷ᱾ ᱚᱠᱟᱨᱮ, ᱚᱠᱟᱨᱮ? 26 ᱟᱨ 27 ᱛᱟᱹᱨᱤᱠᱷ᱾ ᱦᱮᱸ᱾ ᱦᱮᱸ᱾ ᱚᱠᱟᱨᱮ, ᱚᱠᱟᱨᱮ? 26 ᱟᱨ 27 ᱛᱟᱹᱨᱤᱠᱷ ᱩᱭᱦᱟᱹᱨ ᱠᱮᱜᱼᱟᱢ, ᱰᱤᱥᱮᱢᱵᱚᱨ 26 ᱟᱨ 27 ᱛᱟᱹᱨᱤᱠᱷ᱾ ᱦᱮᱸ, ᱩᱭᱦᱟᱹᱨ ᱩᱛᱟᱹᱨ ᱠᱮᱜᱼᱟᱹᱧ᱾ 26 ᱛᱟᱹᱨᱤᱠᱷ ᱫᱚ, 26 ᱛᱟᱹᱨᱤᱠᱷ ᱫᱚ ᱯᱷᱩᱴᱵᱚᱞ ᱮᱱᱮᱡ᱾ ᱚᱠᱟᱨᱮ? ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ, 26, ᱦᱟᱯᱮᱧ ᱫᱮᱠᱷᱟᱣᱟᱢ ᱠᱟᱱᱟ, ᱦᱮᱸ, ᱚᱰᱚᱠ ᱞᱮᱜᱤᱧ, ᱦᱮᱸ᱾ 26 ᱛᱟᱹᱨᱤᱠᱷ ᱫᱚ ᱯᱷᱩᱴᱵᱚᱞ ᱮᱱᱮᱡ, ᱦᱮᱸ? ᱦᱮᱸ᱾ ᱦᱮᱸ, ᱱᱚᱜᱼᱚᱭ ᱥᱮᱴᱮᱨ ᱟᱠᱟᱱᱟ, ᱦᱮᱸ᱾ ᱦᱮᱸ᱾ ᱢᱟᱱᱮ 13 ᱵᱚᱪᱷᱚᱨ ᱯᱩᱨᱟᱹᱣ ᱯᱷᱩᱴᱵᱚᱞ ᱴᱩᱨᱱᱟᱢᱮᱱᱴ, ᱠᱷᱮᱞᱳᱸᱰ ᱦᱮᱯᱨᱟᱣ᱾ 13 ᱵᱚᱪᱷᱚᱨ ᱯᱩᱨᱟᱹᱣ, ᱦᱮᱸ᱾ 13 ᱵᱚᱪᱷᱚᱨ ᱯᱚᱨᱮ᱾ 13 ᱵᱚᱪᱷᱚᱨ ᱯᱩᱨᱟᱹᱣ ᱮᱱᱟ᱾ ᱟᱪᱪᱷᱟ᱾ ᱱᱚᱣᱟ ᱢᱮᱥᱟ ᱫᱚ ᱦᱟᱸᱜ 13 ᱵᱚᱪᱷᱚᱨ, ᱟᱪᱪᱷᱟ᱾ ᱵᱩᱡᱷᱟᱹᱣ? ᱱᱚᱣᱟ ᱫᱚ ᱦᱩᱭᱩᱜ ᱠᱟᱱᱟ ᱵᱤᱫᱩ ᱪᱟᱸᱫᱟᱱ ᱭᱩᱛᱷ ᱠᱞᱟᱵᱽ᱾ ᱵᱤᱫᱩ ᱪᱟᱸᱫᱟᱱ ᱭᱩᱛᱷ ᱠᱞᱟᱵᱽ᱾ ᱟᱹᱛᱩ ᱫᱚ ᱦᱩᱭᱩᱜ ᱠᱟᱱᱟ ᱠᱨᱩᱥᱱᱚ ᱱᱚᱜᱚᱨ᱾ ᱟᱪᱪᱷᱟ᱾ ᱠᱨᱩᱥᱱᱚ ᱱᱚᱜᱚᱨ᱾ ᱠᱨᱩᱥᱱᱚ ᱱᱚᱜᱚᱨ᱾ ᱫᱤᱜᱷᱤ, ᱫᱤᱜᱷᱤ᱾ ᱫᱤᱜᱷᱤ? ᱦᱳᱭ, ᱦᱳᱭ᱾ ᱦᱚᱸ᱾ ᱫᱤᱜᱷᱟ ᱫᱚ ᱵᱟᱝᱟ, ᱫᱤᱜᱷᱤ᱾ ᱚ, ᱫᱤᱜᱷᱤ᱾ ᱠᱨᱩᱥᱱᱚ ᱱᱚᱜᱚᱨ ᱫᱤᱜᱷᱤ᱾ ᱟᱪᱪᱷᱟ᱾ ᱡᱚᱲᱮᱥᱚᱨ᱾ ᱳᱦᱳ, ᱡᱚᱲᱮᱥᱚᱨ᱾ ᱵᱟᱞᱮᱥᱚᱨ ᱰᱤᱥᱴ᱾ ᱦᱮᱸ᱾ ᱦᱮᱸ? ᱦᱮᱸ᱾ ᱩᱲᱤᱥᱥᱟ ᱯᱚᱱᱚᱛ ᱵᱟᱞᱮᱥᱚᱨ ᱰᱤᱥᱴ᱾ ᱦᱮᱸ᱾ ᱱᱚᱣᱟ ᱫᱚ ᱦᱩᱭᱩᱜ ᱠᱟᱱᱟ ᱡᱚᱲᱮᱥᱚᱨ ᱵᱟᱡᱟᱨ ᱥᱩᱨ ᱨᱮ ᱡᱟᱦᱟᱸ ᱫᱤᱜᱷᱤ ᱟᱹᱛᱩ ᱢᱮᱱᱟᱜ ᱟᱠᱟᱫ᱾ ᱛᱚᱵᱮ ᱟᱵᱚ ᱱᱚᱣᱟ ᱥᱩᱨ ᱨᱮᱜᱮ? 2024 ᱥᱟᱞ ᱨᱮ ᱡᱟᱛᱨᱟᱢ ᱧᱮᱞ ᱠᱟᱜᱼᱟ? ᱵᱟᱹᱧ ᱧᱮᱞ ᱟᱠᱟᱫᱼᱟ᱾ ᱦᱮᱸ? ᱵᱟᱹᱧ ᱧᱮᱞ ᱟᱠᱟᱫᱼᱟ᱾ ᱵᱟᱢ ᱧᱮᱞ ᱠᱟᱜᱼᱟ? ᱪᱮᱫᱟᱜ, ᱯᱩᱭᱥᱟᱹ ᱵᱟᱹᱱᱩᱜ ᱛᱟᱢᱟ? ᱭᱟ, ᱯᱩᱭᱥᱟᱹ ᱠᱚᱫᱚ ᱢᱮᱱᱟᱜᱼᱟ᱾ ᱛᱚᱵᱮ? ᱭᱟ, ᱱᱮᱛᱟᱨ ᱢᱟ ᱫᱩᱱᱤᱭᱟᱹ ᱡᱟᱛᱨᱟ ᱠᱚ ᱩᱰᱩᱠ ᱠᱮᱜᱼᱟ᱾ ᱦᱳᱭ, ᱟᱹᱰᱤ ᱜᱟᱱ ᱯᱟᱹᱴᱤ᱾ ᱟᱹᱰᱤ ᱜᱟᱱ ᱯᱟᱹᱴᱤ ᱠᱚ ᱩᱰᱩᱠ ᱠᱮᱜᱼᱟ᱾ ᱦᱳᱭ᱾ ᱟᱨ ᱵᱟᱨ ᱯᱮ ᱫᱤᱱ ᱠᱚ ᱫᱮᱠᱷᱟᱣ ᱵᱟᱲᱟ ᱛᱮᱠᱚ ᱟᱨ ᱠᱚ ᱵᱚᱱᱫ ᱜᱤᱰᱤ ᱠᱟᱜᱼᱟ᱾ ᱵᱚᱱᱫ ᱜᱤᱰᱤ ᱠᱟᱜᱼᱟ᱾ ᱴᱷᱤᱠ ᱠᱟᱛᱷᱟ ᱜᱮ ᱱᱚᱣᱟ ᱫᱚ᱾ ᱵᱟᱢ ᱴᱷᱤᱠᱟᱹ ᱠᱟᱫ ᱠᱚᱣᱟ᱾ ᱴᱷᱤᱠᱟᱹ ᱦᱚᱸ ᱵᱟᱹᱧ ᱴᱷᱤᱠᱟᱹ ᱡᱟᱦᱟᱸ ᱞᱮᱠᱟ ᱵᱤᱡᱮᱰᱤ, ᱵᱤᱡᱮᱯᱤ, ᱠᱚᱝᱜᱨᱮᱥ ᱚᱱᱟ ᱯᱟᱹᱴᱤ ᱠᱚ ᱵᱚᱫᱚᱞ ᱞᱮᱠᱟ, ᱱᱟᱹᱭ ᱱᱮᱛᱟ ᱢᱤᱫ ᱫᱤᱱ, ᱱᱟᱹᱭ ᱱᱮᱛᱟ ᱢᱤᱫ ᱫᱤᱱ᱾ ᱦᱮᱸ᱾ ᱚᱱᱠᱟ ᱜᱮ ᱯᱟᱹᱴᱤ ᱩᱰᱩᱠᱚᱜ ᱠᱟᱱᱟ, ᱡᱟᱛᱨᱟ ᱯᱟᱹᱴᱤ᱾ ᱟᱨᱦᱚᱸ ᱵᱟᱨᱥᱤᱧ ᱯᱮ ᱢᱟᱦᱟ ᱡᱟᱛᱨᱟ ᱠᱟᱛᱮᱫ ᱟᱨᱦᱚᱸ ᱵᱚᱱᱫ᱾ ᱠᱟᱞᱚᱢ ᱯᱟᱱᱛᱮ ᱵᱟᱲᱟ ᱛᱮᱫᱚ ᱚᱱᱟ ᱯᱟᱹᱴᱤ ᱫᱚ ᱵᱟᱝ ᱧᱟᱢᱟ᱾ ᱚᱱᱟ ᱫᱚ ᱪᱤᱠᱟᱹᱛᱮᱢ ᱴᱷᱤᱠᱟᱹ ᱠᱚᱣᱟ? ᱦᱳᱭ, ᱦᱳᱭ᱾ ᱟᱪᱪᱷᱟ, ᱮᱱᱛᱮ ᱨᱮᱦᱚᱸ ᱚᱠᱚᱭ ᱩᱱᱫᱤᱱ ᱪᱤᱞᱤᱢ ᱧᱮᱞᱮ ᱛᱟᱦᱮᱸᱫ? ᱩᱱᱫᱤᱱ ᱫᱚ ᱩᱱᱫᱤᱱ, ᱟᱹᱰᱤ ᱢᱟᱲᱟᱝ ᱠᱷᱚᱡ᱾ ᱚᱠᱚᱭᱮᱢ? ᱩᱭᱦᱟᱹᱨ ᱠᱤᱧ᱾ ᱚᱠᱚᱭ ᱢᱟᱥᱮ? ᱟᱹᱫᱤᱢ ᱚᱣᱟᱨ ᱡᱟᱨᱯᱟ᱾ ᱩᱱᱫᱤᱱᱮᱢ ᱧᱮᱞ ᱛᱟᱦᱮᱸᱫ? ᱦᱮᱸ᱾ ᱦᱮᱸ? ᱦᱮᱸ᱾ ᱩᱱᱤ ᱱᱮᱛᱟᱨ ᱵᱟᱢ ᱧᱮᱞ ᱠᱟᱫᱮ? ᱩᱱᱤ ᱱᱮᱛᱟᱨ ᱫᱚ ᱵᱟᱹᱧ ᱧᱮᱞ ᱠᱟᱫᱮ᱾ ᱪᱮᱫᱟᱜ? ᱵᱟᱠᱚ ᱟᱹᱜᱩᱭᱮᱫᱼᱟ ᱱᱚᱛᱮ ᱟᱯᱮ ᱱᱚᱛᱮ ᱥᱮᱫ? ᱵᱟᱠᱚ ᱟᱹᱜᱩᱭᱮᱫᱼᱟ᱾ ᱚᱱᱟ ᱠᱷᱟᱹᱛᱤᱨ ᱵᱟ? ᱦᱮᱸ᱾ ᱚᱱᱟ ᱛᱮᱜᱮ ᱠᱚ ᱟᱹᱜᱩᱭᱮ ᱠᱟᱱ᱾ ᱚᱱᱮ ᱚᱱᱟ ᱠᱷᱟᱹᱛᱤᱨ ᱜᱮ᱾ ᱟᱹᱜᱩᱭ ᱠᱟᱱᱟ ᱠᱚ᱾ ᱟᱹᱫᱤᱢ ᱟᱣᱟᱨ ᱡᱟᱨᱯᱟ ᱚᱯᱮᱨᱟ, ᱡᱟᱦᱟᱸ ᱫᱚ ᱡᱟᱛᱨᱟ ᱨᱤᱱᱤᱡ ᱢᱤᱫᱴᱟᱝ ᱛᱟᱹᱨᱩᱵ ᱢᱮᱱᱛᱮ ᱵᱚᱱ ᱢᱮᱛᱟᱭ ᱠᱟᱱᱟ᱾ ᱦᱮᱸ? ᱡᱟᱛᱨᱟ ᱨᱤᱱᱤᱡ ᱟᱹᱫᱤᱢ ᱟᱣᱟᱨ ᱡᱟᱨᱯᱟ᱾ ᱤᱱᱟᱹᱜ ᱜᱮ᱾ ᱪᱟᱞᱟᱜ ᱟᱹᱵᱤᱱ? ᱟᱹᱰᱤ ᱫᱤᱱ ᱛᱟᱭᱚᱢ ᱟᱹᱫᱤᱢ ᱟᱣᱟᱨ ᱡᱟᱨᱯᱟ ᱟᱵᱚ ᱱᱚᱛᱮ ᱦᱤᱡᱩᱜ ᱠᱟᱱᱟᱭ, ᱦᱮᱸ? ᱦᱚᱸ, ᱦᱩᱭᱱᱟ? ᱟᱵᱚ ᱥᱩᱨ ᱛᱮ᱾ ᱯᱩᱨᱟᱹ ᱥᱩᱨ ᱛᱮ ᱱᱚᱜᱼᱚᱭ ᱡᱚᱲᱮᱥᱚᱨ ᱵᱟᱡᱟᱨ ᱡᱟᱯᱟᱜ ᱱᱚᱣᱟ ᱫᱤᱜᱷᱤ᱾ ᱛᱮᱜᱮ ᱛᱚ ᱱᱚᱜᱼᱚᱭ ᱡᱳᱨᱥᱳᱨ ᱠᱟᱹᱢᱤ ᱞᱤᱧ ᱪᱷᱩᱴᱟᱹᱣ ᱠᱟᱱᱟ, ᱦᱩᱭᱱᱟ? ᱯᱩᱭᱥᱟᱹ ᱡᱚᱝᱟᱜ ᱯᱩᱭᱥᱟᱹ ᱞᱤᱧ ᱡᱚᱜᱟᱲᱮᱜᱼᱟ᱾ ᱟᱹᱫᱤᱢ ᱟᱣᱟᱨ ᱡᱟᱨᱯᱟ ᱚᱯᱮᱨᱟ ᱥᱮᱴᱮᱨᱚᱜ ᱠᱟᱱᱟ᱾ ᱦᱟᱯᱮ, ᱦᱟᱯᱮ, ᱟᱸᱡᱚᱢᱟᱢ ᱠᱟᱹᱱᱟᱹᱧ, ᱯᱚᱛᱚᱵ ᱧᱩᱛᱩᱢ᱾ ᱦᱮᱸ, ᱱᱚᱰᱮ ᱫᱚ ᱠᱟᱹᱱᱦᱩ ᱢᱟᱨᱰᱤ ᱜᱚᱢᱠᱮ ᱛᱟᱹᱠᱤᱱᱟᱜ ᱚᱱᱚᱞᱤᱭᱟᱹ ᱢᱟᱱ᱾ ᱟᱪᱪᱷᱟ, ᱩᱱᱤ ᱠᱟᱹᱱᱦᱩ ᱢᱟᱨᱰᱤ ᱜᱚᱢᱠᱮ ᱛᱟᱹᱠᱤᱱᱟᱜ ᱱᱚᱣᱟ ᱥᱮᱨᱢᱟ ᱨᱮᱱᱟᱜ ᱥᱚᱨᱮᱥ ᱠᱷᱚᱡ ᱥᱚᱨᱮᱥ ᱯᱚᱛᱚᱵ, ᱦᱟᱭᱞᱟᱭᱤᱴ ᱯᱚᱛᱚᱵ, ᱦᱮᱸ᱾ ᱜᱚᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱯᱚᱱᱚᱛ ᱜᱚᱴᱟᱭ ᱦᱩᱞᱟᱹ ᱪᱟᱢᱠᱟᱣ ᱟᱠᱟᱫ, ᱦᱮᱸ᱾ ᱪᱮᱫ ᱟᱫᱚ? ᱫᱩᱞᱟᱹᱲ ᱜᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚᱜ ᱢᱮᱫ ᱫᱟᱜ? ᱦᱮᱸ? ᱫᱩᱞᱟᱹᱲ ᱠᱟᱛᱮ ᱫᱩᱠ ᱫᱚ ᱪᱮᱫᱟᱜ? ᱫᱩᱞᱟᱹᱲ ᱠᱟᱛᱮ ᱫᱩᱠ ᱫᱚ ᱪᱮᱫᱟᱜ? ᱠᱚᱲᱟᱢ ᱪᱮᱛᱟᱱ ᱡᱚᱨᱚᱜ ᱢᱮᱫ ᱫᱟᱜ᱾ ᱠᱚᱲᱟᱢ ᱪᱮᱛᱟᱱ ᱡᱚᱨᱚᱜ ᱢᱮᱫ ᱫᱟᱜ᱾ ᱢᱟᱱᱮ ᱫᱩᱞᱟᱹᱲ ᱞᱮᱜᱼᱟᱭ, ᱢᱮᱱᱠᱷᱟᱱ ᱟᱹᱰᱤ ᱜᱟᱱ ᱫᱩᱠᱮ ᱧᱟᱢ ᱠᱮᱫᱟ᱾ ᱠᱚᱲᱟᱢ ᱪᱮᱛᱟᱱ ᱛᱮ ᱦᱤᱰᱤᱨ ᱦᱤᱰᱤᱨ ᱢᱮᱫ ᱫᱟᱜ ᱡᱚᱨᱚᱭᱮᱱᱟ᱾ ᱟᱪᱪᱷᱟ᱾ ᱟᱹᱰᱤ ᱫᱩᱠ ᱨᱮᱱᱟᱜ ᱠᱟᱛᱷᱟ᱾ ᱟᱫᱚ ᱪᱮᱫᱟᱜ ᱡᱚᱨᱚᱭᱮᱱᱟ? ᱚᱠᱟ ᱞᱮᱠᱟᱭ ᱫᱩᱞᱟᱹᱲ ᱠᱮᱜᱼᱟᱭ? ᱛᱤᱱ ᱨᱮᱭ ᱫᱩᱞᱟᱹᱲ ᱠᱮᱜᱼᱟᱭ? ᱪᱮᱫᱟᱜ ᱮ ᱫᱩᱞᱟᱹᱲ ᱠᱮᱜᱼᱟ? ᱪᱮᱫᱟᱜ ᱮ ᱫᱩᱞᱟᱹᱲ ᱠᱮᱜᱼᱟ? ᱛᱤᱱᱟᱹᱜ ᱡᱚᱨᱚᱭᱮᱱᱟ ᱢᱮᱫ ᱫᱟᱜ? ᱚᱱᱟ ᱫᱚ ᱡᱟᱛᱨᱟ ᱧᱮᱞ ᱯᱚᱨᱮ ᱵᱚᱱ ᱴᱷᱤᱠᱟᱹ ᱫᱟᱲᱮᱭᱟᱜᱼᱟ, ᱵᱩᱡᱷᱟᱹᱣ? ᱴᱷᱟᱶ ᱱᱚᱰᱮ ᱚᱞ ᱟᱠᱟᱱᱟ, ᱫᱤᱜᱷᱤ ᱪᱚᱱᱫᱚᱱᱟ ᱫᱷᱩᱞᱟᱹᱴ ᱢᱟᱴ ᱨᱮ ᱡᱚᱲᱮᱥᱚᱨ᱾ ᱢᱟᱹᱦᱤᱛ ᱫᱚ ᱦᱩᱭᱩᱜ ᱠᱟᱱᱟ 27/12/2024, ᱥᱩᱠᱩᱞᱵᱟᱨ᱾ 27 ᱛᱟᱹᱨᱤᱠᱷ ᱦᱤᱞᱳᱜ, 26 ᱛᱟᱹᱨᱤᱠᱷ ᱫᱚ ᱯᱷᱩᱴᱵᱚᱞ ᱮᱱᱮᱡ, 27 ᱛᱟᱹᱨᱤᱠᱷ ᱫᱚ ᱡᱟᱛᱨᱟ᱾ ᱟᱹᱵᱤᱱ ᱵᱤᱱ ᱪᱟᱞᱟᱜ ᱠᱟᱱᱟ ᱛᱚ? ᱟᱹᱞᱤᱧ ᱞᱤᱧ ᱥᱮᱱᱚᱜ ᱵᱟᱠᱷᱨᱟ ᱟᱹᱞᱤᱧ ᱢᱟ ᱯᱩᱨᱟᱹ ᱥᱟᱯᱲᱟᱣ ᱨᱮ ᱢᱮᱱᱟᱜ ᱞᱤᱧᱟ᱾ ᱭᱟ, ᱤᱧ ᱦᱚᱧ ᱪᱟᱞᱟᱜᱼᱟ ᱛᱚᱵᱮ, ᱤᱧ ᱵᱟᱹᱦᱩᱧ ᱤᱫᱤᱭᱮᱭᱟ᱾ ᱤᱫᱤᱭᱮᱭᱟᱢ ᱛᱚ? ᱪᱟᱞᱟᱜ ᱟᱹᱞᱤᱧ ᱵᱟᱨ ᱦᱚᱲ᱾ ᱭᱟ, ᱦᱳᱭ, ᱧᱟᱛᱮ ᱮᱨᱟ ᱤᱫᱤ ᱛᱚᱨᱟᱭᱮᱢ ᱥᱮ᱾ ᱤᱫᱤ ᱛᱚᱨᱟᱭᱤᱧ ᱦᱤᱞᱤ᱾ ᱚᱱᱮ ᱚᱱᱟ ᱟᱨ ᱵᱟᱢ ᱞᱟᱹᱭᱮᱫ ᱛᱟᱦᱮᱸᱫ ᱱᱟᱹᱭᱦᱟᱹᱨ ᱯᱟᱦᱴᱟ ᱠᱷᱚᱱ ᱠᱚ ᱦᱤᱡᱩᱜ ᱛᱟᱢᱟ? ᱩᱱᱠᱩ ᱦᱚᱧ ᱞᱟᱫᱮ ᱛᱚᱨᱟ ᱠᱚᱣᱟ᱾ ᱟᱨ ᱱᱚᱣᱟ ᱨᱮ ᱟᱨ ᱢᱤᱫᱴᱟᱝ ᱠᱟᱛᱷᱟ, ᱱᱚᱣᱟ ᱨᱮ, ᱦᱮᱸ, ᱱᱚᱣᱟ ᱨᱮ ᱢᱟᱱᱮ ᱚᱠᱟ ᱵᱷᱮᱞᱤᱭᱟᱱ ᱧᱮᱞ ᱛᱮᱯᱮ ᱛᱷᱟᱨ ᱛᱷᱟᱨᱟᱣ ᱜᱚᱫᱚᱜᱼᱟ ᱯᱮ, ᱪᱤᱰᱤᱨ ᱜᱚᱫᱟ᱾ ᱩᱠᱩᱨᱤᱡ? ᱵᱚᱫᱨᱤᱱᱟᱛᱷ, ᱱᱩᱭ ᱵᱚᱫᱨᱤᱱᱟᱛᱷ᱾ ᱮ ᱱᱟ, ᱮ ᱱᱟ, ᱮ ᱱᱟ, ᱩᱱᱟᱹᱜ ᱵᱷᱟᱭᱟᱱᱚᱠ, ᱥᱟᱣᱩᱛᱷ ᱵᱷᱤᱞᱤᱭᱟᱱ᱾ ᱵᱷᱟᱭᱟᱱᱚᱠ ᱵᱷᱤᱞᱤᱭᱟᱱ, ᱵᱚᱫᱨᱤᱱᱟᱛᱷ᱾ ᱮ, ᱟᱢ ᱪᱤᱠᱟᱹᱭᱮᱱᱟᱢ? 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 ᱥᱚᱢᱯᱟᱫ ᱠᱚ ᱪᱷᱟᱰᱟᱣ ᱠᱮᱫᱮᱭᱟ ᱥᱮ ᱪᱮᱫ? ᱦᱮᱸ? ᱵᱷᱤᱞᱤᱭᱟᱱᱟᱜ ᱠᱟᱛᱷᱟ ᱟᱸᱡᱚᱢ ᱛᱤᱧ ᱛᱷᱟᱨ ᱛᱷᱟᱨᱟᱣ ᱮᱱᱟ᱾ ᱢᱟᱱᱮ ᱵᱷᱤᱞᱤᱭᱟᱱ ᱠᱟᱛᱷᱟ ᱟᱸᱡᱚᱢ ᱛᱮᱢ ᱛᱷᱟᱨ ᱛᱷᱟᱨᱟᱣ ᱮᱱᱟ? ᱵᱚᱫᱨᱤᱱᱟᱛᱷ᱾ ᱟᱫᱚ ᱟᱨ ᱡᱩᱫᱤᱢ ᱧᱮᱞᱮᱭᱟ ᱥᱴᱮᱡ ᱪᱮᱛᱟᱱ ᱨᱮ, ᱛᱚᱵᱮ ᱢᱟᱢ ᱫᱟᱜ ᱯᱚᱴᱚᱢ ᱩᱛᱟᱹᱨ᱾ ᱥᱟᱣᱩᱛᱷ ᱯᱷᱤᱞᱢ ᱨᱮ ᱢᱮᱱᱟᱜᱼᱟ ᱵᱚᱫᱨᱤᱱᱟᱛᱷ᱾ ᱯᱟᱞᱮ ᱩᱱᱤ ᱵᱷᱤᱞᱤᱭᱟᱱ ᱠᱚ ᱟᱹᱜᱩ ᱠᱟᱫᱟ᱾ ᱚᱱᱟ ᱧᱮᱞ ᱞᱮᱠᱷᱟᱱᱮᱢ ᱴᱷᱤᱠᱟᱹᱭᱟ᱾ ᱴᱷᱤᱠ ᱜᱮᱭᱟ ᱛᱚᱵᱮ, ᱦᱮᱸ? ᱱᱮᱸᱰᱟ ᱛᱟᱦᱮᱸᱭᱮᱱᱟ᱾ ᱟᱵᱚ ᱥᱟᱱᱟᱢ ᱚᱱᱟ ᱥᱟᱞᱟᱜ ᱛᱮ ᱫᱤᱥᱚᱢ ᱯᱮᱲᱟ ᱠᱚ᱾ ᱚ, ᱫᱤᱥᱚᱢ ᱯᱮᱲᱟ ᱠᱚ ᱧᱮᱞᱮᱫᱼᱟ᱾ ᱫᱟᱨᱟᱭ ᱠᱟᱱ 27 ᱛᱟᱹᱨᱤᱠᱷ, ᱰᱤᱥᱮᱢᱵᱚᱨ 27 ᱛᱟᱹᱨᱤᱠᱷ, ᱵᱟᱞᱮᱥᱚᱨ ᱰᱤᱥᱴᱨᱤᱠᱴ ᱨᱮᱱᱟᱜ ᱡᱚᱲᱮᱥᱚᱨ ᱵᱟᱡᱟᱨ ᱥᱩᱨ ᱨᱮ ᱫᱤᱜᱷᱤ ᱪᱚᱸᱫᱽᱱᱟ ᱯᱷᱩᱴᱵᱚᱞ ᱫᱷᱩᱞᱟᱹᱴ ᱢᱟᱴᱷ ᱨᱮ ᱡᱟᱛᱨᱟ ᱵᱚᱱ ᱧᱮᱞᱟ᱾ ᱟᱹᱫᱤᱢ ᱟᱣᱟᱨ ᱡᱟᱨᱯᱟ ᱚᱯᱮᱨᱟᱭ ᱥᱮᱴᱮᱨᱚᱜ ᱠᱟᱱᱟᱭ᱾ ᱟᱹᱰᱤ ᱨᱟᱹᱥᱠᱟᱹ ᱜᱮ᱾ ᱱᱚᱣᱟ ᱥᱮᱨᱢᱟ ᱨᱮᱱᱟᱜ ᱥᱚᱨᱮᱥ ᱠᱷᱚᱡ ᱥᱚᱨᱮᱥ ᱯᱚᱛᱚᱵ ᱫᱟᱫᱟ ᱠᱟᱹᱱᱦᱩ ᱢᱟᱨᱰᱤ ᱜᱚᱢᱠᱮ ᱛᱤᱠᱤᱱᱟᱜ ᱚᱱᱚᱞ ᱯᱩᱛᱷᱤ ᱫᱩᱞᱟᱹᱲ ᱠᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚᱜ ᱢᱮᱫ ᱫᱟᱜ᱾ ᱟᱹᱰᱤ ᱨᱟᱹᱥᱠᱟᱹ ᱜᱮ᱾ ᱢᱟ ᱮᱱᱠᱷᱟᱱ ᱱᱮᱣᱛᱟ ᱛᱟᱦᱮᱸᱭᱮᱱᱟ᱾ ᱟᱞᱮ ᱞᱮ ᱥᱮᱴᱮᱨᱚᱜ ᱠᱟᱱᱟ, ᱟᱞᱮ ᱞᱮ ᱥᱮᱴᱮᱨᱚᱜ ᱠᱟᱱᱟ, ᱟᱯᱮ ᱦᱚᱸ ᱥᱮᱴᱮᱨᱚᱜ ᱛᱟᱵᱚᱱ ᱯᱮ᱾ ᱧᱟᱯᱟᱢ ᱦᱩᱭᱩᱜᱼᱟ, ᱨᱚᱯᱚᱲ ᱦᱩᱭᱩᱜᱼᱟ᱾ ᱦᱳᱭ᱾ ᱴᱷᱤᱠ ᱜᱮᱭᱟ ᱛᱚᱵᱮ, ᱪᱚᱞᱚ ᱵᱚᱱ᱾ ᱪᱚᱞᱚ᱾ ᱡᱚᱦᱟᱨ᱾ ᱡᱚᱦᱟᱨ᱾ ᱪᱚᱞᱚ, ᱪᱚᱞᱚ, ᱪᱚᱞᱚ᱾ ᱟᱨ ᱥᱤᱢ ᱠᱚᱫᱚ ᱵᱟᱹᱞᱤᱧ ᱮᱢᱟᱢᱟ᱾ ᱡᱟᱛᱨᱟ ᱧᱮᱧᱮᱞ ᱯᱮᱲᱟ ᱦᱚᱲ ᱠᱚ, ᱟᱹᱰᱤ ᱨᱟᱹᱥᱠᱟᱹ ᱜᱮ ᱠᱟᱢᱥᱟᱣ ᱥᱮᱴᱮᱨᱚᱜ ᱠᱟᱱᱟᱭ ᱡᱚᱲᱮᱥᱚᱨ ᱡᱟᱯᱟᱜ ᱫᱤᱜᱷᱤ ᱪᱚᱸᱫᱽᱱᱟ ᱫᱷᱩᱞᱟᱹᱴ ᱢᱟᱴᱷ ᱨᱮ᱾ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱟᱹᱜᱩ ᱠᱟᱛᱮ ᱟᱹᱫᱤᱢ ᱚᱣᱟᱨ ᱡᱟᱨᱯᱟ ᱚᱯᱮᱨᱟ ᱠᱟᱢᱥᱟᱣ ᱥᱮᱴᱮᱨᱚᱜ ᱠᱟᱱᱟᱭ ᱜᱚᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱯᱚᱱᱚᱛ ᱦᱩᱞᱟᱹ ᱪᱟᱢᱠᱟᱣ ᱠᱟᱛᱮ ᱫᱟᱨᱟᱭ ᱠᱟᱱ ᱰᱤᱥᱮᱢᱵᱚᱨ 27 ᱛᱟᱹᱨᱤᱠᱷ ᱫᱤᱜᱷᱤ ᱪᱚᱸᱫᱽᱱᱟ ᱫᱷᱩᱞᱟᱹᱴ ᱢᱟᱴᱷ ᱨᱮ ᱩᱫᱩᱜ ᱥᱚᱫᱚᱨ ᱟᱵᱚᱱᱟᱭ ᱫᱟᱫᱟ ᱠᱟᱹᱱᱦᱩ ᱢᱟᱨᱰᱤ ᱜᱚᱢᱠᱮ ᱛᱤᱠᱤᱱᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱫᱩᱞᱟᱹᱲ ᱠᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚᱜ ᱢᱮᱫ ᱫᱟᱜ᱾ ᱫᱩᱞᱟᱹᱲ ᱠᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚᱜ ᱢᱮᱫ ᱫᱟᱜ᱾ ᱟᱹᱰᱤ ᱦᱟᱦᱟᱲᱟ ᱜᱮ, ᱟᱹᱰᱤ ᱨᱟᱹᱥᱠᱟᱹ ᱜᱮ, ᱟᱹᱰᱤ ᱨᱚᱢᱚᱡᱽ ᱜᱮ ᱠᱟᱢᱥᱟᱣ ᱥᱮᱴᱮᱨᱚᱜ ᱠᱟᱱᱟᱭ ᱡᱚᱲᱮᱥᱚᱨ ᱫᱤᱜᱷᱤ ᱪᱚᱸᱫᱽᱱᱟ ᱫᱷᱩᱞᱟᱹᱴ ᱢᱟᱴᱷ ᱨᱮ᱾ ᱫᱮᱞᱟ ᱛᱚᱵᱮ ᱱᱮᱣᱛᱟ ᱛᱟᱦᱮᱸᱭᱮᱱᱟ ᱥᱟᱱᱟᱢ ᱡᱟᱛᱨᱟ ᱧᱮᱧᱮᱞ ᱯᱮᱲᱟ ᱦᱚᱲ ᱠᱚ᱾ ᱟᱹᱰᱤ ᱨᱟᱹᱥᱠᱟᱹ ᱜᱮᱵᱚᱱ ᱦᱤᱡᱩᱜᱼᱟ, ᱡᱟᱛᱨᱟ ᱵᱚᱱ ᱧᱮᱞᱟ᱾ ᱱᱚᱣᱟ ᱥᱮᱨᱢᱟ ᱨᱮᱱᱟᱜ ᱥᱚᱨᱮᱥ ᱠᱷᱚᱡ ᱥᱚᱨᱮᱥ ᱯᱚᱛᱚᱵ ᱫᱩᱞᱟᱹᱲ ᱠᱟᱛᱮ ᱫᱩᱠ ᱫᱚ ᱪᱮᱫᱟᱜ ᱠᱚᱲᱟᱢ ᱪᱮᱛᱟᱱ ᱡᱚᱨᱚᱜ ᱢᱮᱫ ᱫᱟᱜ, ᱡᱚᱨᱚᱜ ᱢᱮᱫ ᱫᱟᱜ, ᱡᱚᱨᱚᱜ ᱢᱮᱫ ᱫᱟᱜ, ᱡᱚᱨᱚᱜ ᱢᱮᱫ ᱫᱟᱜ, ᱡᱚᱨᱚᱜ ᱢᱮᱫ ᱫᱟᱜ᱾